ᱵᱤᱱᱳᱫ, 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 ᱵᱤᱱᱳᱫ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮ ᱠᱟᱱᱟ ᱡᱮ ᱴᱨᱮᱱᱰᱤᱝ ᱨᱮ ᱱᱤᱛᱚᱜ ᱪᱟᱞᱟᱜ ᱠᱟᱱᱟ ᱵᱤᱱᱳᱫ᱾ ᱛᱚ ᱵᱤᱱᱳᱫ ᱧᱩᱛᱩᱢ ᱛᱮᱜᱮ ᱤᱝᱞᱤᱥ, ᱦᱤᱱᱫᱤ ᱡᱟᱦᱟᱸ ᱛᱤᱱᱟᱹᱜ ᱜᱮ ᱤᱭᱩᱴᱩᱵᱟᱨ ᱠᱚ ᱢᱮᱱᱟᱜ ᱠᱚᱣᱟ, ᱡᱚᱛᱚ ᱩᱱᱤᱭᱟᱜ ᱧᱩᱛᱩᱢ ᱛᱮᱜᱮ ᱢᱤᱫᱴᱮᱱ ᱵᱷᱤᱰᱤᱭᱳ ᱛᱮᱭᱟᱨᱟ ᱠᱚ᱾ ᱪᱮᱫᱟᱜ ᱛᱮᱭᱟᱨᱟ ᱠᱚ? ᱧᱮᱞ ᱯᱮ, ᱵᱤᱱᱳᱫ ᱦᱚᱲ ᱫᱚ ᱚᱠᱚᱭ ᱠᱟᱱᱟᱭ? ᱪᱮᱫᱟᱜ ᱩᱱᱤᱭᱟᱜ ᱧᱩᱛᱩᱢ ᱩᱱᱟᱹᱜ ᱪᱮᱫᱟᱜ ᱯᱷᱮᱢᱟᱥ ᱮᱱᱟᱭ? ᱩᱱᱤᱭᱟᱜ ᱧᱩᱛᱩᱢ ᱛᱮ ᱩᱱᱟᱹᱜ ᱪᱮᱫᱟᱜ ᱯᱷᱮᱢᱟᱥ ᱮᱱ ᱛᱟᱭᱟ? ᱯᱷᱮᱥᱵᱩᱠ ᱨᱮᱦᱚᱸ ᱪᱟᱞᱟᱜ ᱟᱢ, ᱴᱩᱭᱴᱟᱨ ᱨᱮᱦᱚᱸ, ᱡᱟᱦᱟᱸ ᱤᱭᱩᱴᱩᱵᱽ ᱨᱮᱜᱮ, ᱡᱟᱦᱟᱸ ᱨᱮᱜᱮᱢ ᱪᱟᱞᱟᱜ ᱠᱟᱱᱟ, ᱱᱤᱛᱚᱜ ᱴᱨᱮᱱᱰ ᱨᱮ ᱪᱟᱞᱟᱜ ᱠᱟᱱᱟ ᱵᱤᱱᱳᱫ, ᱵᱤᱱᱳᱫ᱾ ᱵᱤᱱᱳᱫ ᱦᱚᱲ ᱴᱤᱡ ᱫᱚ ᱚᱠᱚᱭ ᱠᱟᱱᱟᱭ? ᱚᱱᱟᱜᱮ ᱥᱟᱱᱟᱢ ᱦᱚᱲ ᱠᱚ ᱵᱟᱠᱚ ᱵᱟᱲᱟᱭ ᱠᱟᱱᱟ᱾ ᱧᱮᱞ ᱯᱮ, ᱟᱯᱮ ᱦᱚᱭᱛᱳ ᱞᱟᱹᱭ ᱟᱯᱮ ᱦᱤᱱᱫᱤ ᱠᱚ ᱡᱟᱦᱟᱸᱭ, ᱦᱤᱱᱫᱤ ᱪᱮᱱᱮᱞ ᱠᱚ ᱡᱟᱦᱟᱸᱭ ᱧᱮᱞ ᱜᱮᱭᱟ ᱯᱮ, ᱛᱚ ᱟᱯᱮ ᱧᱮᱞ ᱟᱯᱮ, ᱡᱚᱠᱷᱚᱱ ᱢᱤᱫᱴᱮᱱ ᱤᱭᱩᱴᱩᱵᱽ ᱵᱷᱤᱰᱤᱭᱳ ᱧᱮᱞ ᱟᱯᱮ, ᱡᱟᱦᱟᱸ ᱴᱮᱠ ᱨᱤᱞ ᱠᱚᱢᱮᱰᱤ ᱡᱟᱦᱟᱸ ᱵᱷᱤᱰᱤᱭᱳ ᱜᱮ ᱧᱮᱞ ᱟᱯᱮ, ᱱᱚᱣᱟ ᱧᱮᱞ ᱟᱯᱮ ᱠᱚᱢᱮᱱᱴ ᱨᱮ ᱯᱨᱟᱭ ᱯᱨᱚᱛᱮᱠᱴᱤ ᱦᱚᱲ ᱜᱮ ᱡᱟᱦᱟᱸᱭᱟᱜ ᱧᱩᱛᱩᱢ ᱵᱤᱱᱳᱫ, ᱩᱱᱤ ᱦᱚᱸ ᱠᱚᱢᱮᱱᱴ ᱠᱟᱜ ᱠᱟᱱᱟᱭ ᱵᱤᱱᱳᱫ, ᱟᱨ ᱚᱠᱚᱭᱟᱜ ᱧᱩᱛᱩᱢ ᱵᱟᱝᱟ ᱵᱤᱱᱳᱫ, ᱩᱱᱤ ᱦᱚᱸ ᱯᱨᱟᱭ ᱯᱨᱚᱛᱮᱠᱴᱤ ᱦᱚᱲ ᱜᱮ, ᱡᱩᱫᱤ 1000 ᱡᱚᱱ ᱧᱮᱞ ᱞᱮᱠᱷᱟᱱ 1000 ᱡᱚᱱ ᱜᱮ ᱯᱩᱨᱟᱹ ᱵᱤᱱᱳᱫ, ᱵᱤᱱᱳᱫ ᱧᱩᱛᱩᱢ ᱛᱮ ᱠᱚᱢᱮᱱᱴ ᱮᱫᱟ ᱠᱚ᱾ ᱛᱚᱵᱮ ᱵᱤᱱᱳᱫ ᱦᱚᱲ ᱫᱚ ᱚᱠᱚᱭ ᱠᱟᱱᱟ? ᱪᱮᱫᱟᱜ ᱚᱱᱟ ᱠᱚ ᱠᱚᱢᱮᱱᱴ ᱮᱫᱟ ᱠᱚ? ᱧᱮᱞ ᱯᱮ, ᱚᱱᱟ ᱠᱚ ᱠᱚᱢᱮᱱᱴ ᱨᱮᱱᱟᱜ ᱢᱟᱠᱥᱚᱫ ᱪᱮᱫ ᱛᱟᱠᱚ? ᱚᱱᱟ ᱫᱚ ᱠᱳᱱᱳ ᱯᱨᱚᱵᱞᱮᱢ ᱵᱟᱝᱟ᱾ ᱛᱚᱵᱮ ᱯᱨᱚᱵᱞᱮᱢ ᱫᱚ ᱦᱩᱭᱩᱜ ᱠᱟᱱᱟ ᱚᱱᱟ ᱡᱮ ᱚᱱᱟ ᱧᱩᱛᱩᱢ ᱴᱟᱜ ᱜᱮ ᱟᱹᱰᱤ ᱯᱷᱮᱢᱟᱥ ᱟᱠᱟᱱᱟ᱾ ᱛᱚ ᱪᱮᱫ ᱠᱷᱟᱹᱛᱤᱨ ᱛᱮ ᱯᱷᱮᱢᱟᱥ ᱮᱱᱟ? ᱤᱭᱩᱴᱩᱵᱽ ᱨᱮ ᱱᱚᱝᱠᱟ ᱯᱷᱮᱢᱟᱥ ᱨᱮᱱᱟᱜ ᱠᱟᱛᱷᱟ ᱢᱟ ᱵᱟᱝ ᱛᱟᱦᱮᱸ ᱠᱟᱱᱟ᱾ ᱛᱚᱵᱮ ᱧᱮᱞ ᱯᱮ, ᱯᱷᱮᱢᱟᱥ ᱨᱮᱱᱟᱜ ᱧᱩᱛᱩᱢ ᱦᱚᱭᱛᱳ ᱵᱟᱝ ᱯᱷᱮᱢᱟᱥ ᱠᱚᱜ ᱛᱟᱭᱟ, ᱛᱚᱵᱮ ᱯᱷᱮᱢᱟᱥ ᱫᱚ ᱮᱱᱟ ᱱᱚᱝᱠᱟ ᱠᱟᱛᱮ ᱡᱮ ᱟᱯᱮ ᱦᱚᱭᱛᱳ ᱤᱭᱩᱴᱩᱵᱽ ᱪᱮᱱᱮᱞ, ᱦᱤᱱᱫᱤ ᱤᱭᱩᱴᱩᱵᱽ ᱪᱮᱱᱮᱞ ᱧᱮᱞ ᱜᱮᱭᱟ ᱯᱮ, ᱧᱩᱛᱩᱢ ᱱᱚᱝᱠᱟ ᱯᱷᱮᱢᱟᱥ ᱮᱱ ᱫᱚ, ᱯᱷᱮᱢᱟᱥ ᱛᱟᱭᱚᱢ ᱨᱮ ᱟᱵᱚ ᱥᱟᱱᱟᱢ ᱤᱭᱩᱴᱩᱵᱟᱨ ᱦᱚᱲᱟᱜ ᱜᱮ ᱦᱟᱛ ᱢᱮᱱᱟᱜᱼᱟ᱾ ᱪᱮᱫᱟᱜ ᱤᱧ ᱞᱟᱹᱭ ᱮᱫᱟ, ᱧᱮᱞ ᱯᱮ, ᱥᱟᱵ ᱢᱮ ᱤᱧ ᱢᱤᱫᱴᱮᱱ ᱡᱤᱢᱮᱞ ᱛᱮᱭᱟᱨ ᱠᱟᱫᱟ, ᱱᱚᱣᱟ ᱡᱤᱢᱮᱞ ᱨᱮ ᱤᱧᱟᱹᱜ ᱧᱩᱛᱩᱢ ᱥᱟᱵ ᱢᱮ ᱤᱧᱟᱹᱜ ᱵᱤᱱᱳᱫ ᱛᱤᱧ ᱧᱩᱛᱩᱢ, ᱛᱚ ᱵᱤᱱᱳᱫ ᱧᱩᱛᱩᱢ ᱛᱤᱧ, ᱛᱚ ᱤᱧ ᱥᱟᱵ ᱢᱮ ᱢᱤᱫᱴᱮᱱ ᱡᱟᱦᱟᱸ ᱵᱷᱤᱰᱤᱭᱳ ᱜᱤᱧ ᱧᱮᱞᱮᱜᱼᱟ, ᱛᱚ ᱤᱧ ᱪᱤᱠᱟᱹ ᱠᱮᱫᱟ, ᱱᱚᱣᱟ ᱵᱷᱤᱰᱤᱭᱳ ᱞᱟᱛᱟᱨ ᱨᱤᱧ ᱠᱚᱢᱮᱱᱴ ᱠᱮᱫᱟᱹᱧ ᱡᱮ ᱡᱮᱨᱚᱠᱚᱢ ᱢᱤᱫᱴᱮᱱ ᱥᱟᱵ ᱢᱮ ᱯᱮᱱ ᱦᱟᱛᱟᱣ ᱠᱟᱫᱟ, ᱚᱱᱟ ᱯᱮᱱ ᱥᱟᱵ ᱢᱮ ᱡᱟᱦᱟᱸ ᱠᱷᱟᱛᱟ ᱢᱤᱫᱴᱮᱱ ᱡᱩᱫᱤ ᱛᱟᱦᱮᱱᱟ, ᱛᱚ ᱯᱮᱱ ᱦᱟᱛᱟᱣ ᱠᱟᱫᱟ ᱵᱚ ᱪᱮᱫ ᱞᱟᱹᱜᱤᱫ? ᱚᱞ ᱞᱟᱹᱜᱤᱫ᱾ ᱛᱚ ᱟᱵᱚ ᱡᱩᱫᱤ ᱡᱟᱦᱟᱸ ᱜᱮ ᱡᱚᱠᱷᱚᱱ ᱠᱷᱟᱛᱟ ᱠᱚ ᱞᱳᱴᱮᱭᱟᱵᱚ, ᱞᱳᱴᱮ ᱵᱷᱟᱜᱮ ᱥᱩᱫᱷᱩ ᱞᱳᱴᱮ ᱫᱟᱵᱚ, ᱥᱩᱫᱷᱩ ᱜᱮᱵᱨᱟᱜ ᱜᱮ ᱱᱚᱝᱠᱟ ᱜᱮ᱾ ᱟᱡ ᱡᱚᱠᱷᱚᱱ ᱵᱷᱤᱰᱤᱭᱳ ᱧᱮᱞᱮ, ᱛᱚ ᱪᱮᱫ ᱠᱟᱹᱢᱤ ᱦᱚᱸ ᱵᱟᱹᱪᱩᱜ ᱛᱟᱭᱟ, ᱛᱚ ᱡᱟᱦᱟᱸ ᱜᱮ ᱢᱤᱫᱴᱮᱱ ᱠᱚᱢᱮᱱᱴ ᱠᱟᱫᱟᱭ, ᱡᱮ ᱡᱟᱦᱟᱸ ᱟᱡ ᱦᱚᱭᱛᱳ ᱚᱠᱟ ᱠᱚᱢᱮᱱᱴ ᱨᱮᱱᱟᱜ ᱠᱟᱛᱷᱟ, ᱱᱚᱣᱟ ᱠᱚᱢᱮᱱᱴ ᱵᱟᱝ ᱠᱟᱛᱮ ᱟᱡ ᱦᱚᱭᱛᱳ ᱠᱚᱢᱮᱱᱴ ᱠᱟᱫᱟᱭ ᱱᱚᱝᱠᱟ ᱡᱮ ᱟᱭᱟᱜ ᱧᱩᱛᱩᱢ ᱴᱟᱜ ᱜᱮ ᱱᱚᱰᱮ ᱵᱟᱹᱭᱥᱟᱹᱣ ᱠᱟᱫᱟᱭ, ᱵᱮᱥ ᱤᱱᱟᱹᱜᱮ᱾ ᱱᱚᱝᱠᱟ ᱜᱮ ᱯᱨᱟᱭ ᱯᱨᱚᱛᱮᱠᱴᱤ ᱵᱷᱤᱰᱤᱭᱳ ᱨᱮᱜᱮ ᱱᱚᱝᱠᱟ ᱠᱚᱨᱟᱣ ᱠᱟᱜᱼᱟᱭ, ᱵᱮᱥ᱾ ᱟᱫᱚ ᱱᱚᱝᱠᱟ ᱠᱚᱨᱟᱣ ᱠᱚᱨᱟᱣ ᱛᱮᱜᱮ ᱚᱱᱟ ᱥᱮᱞᱤ ᱯᱚᱭᱮᱱᱴ ᱢᱤᱫᱴᱤᱡ ᱤᱭᱩᱴᱩᱵᱽ ᱪᱮᱱᱮᱞ ᱢᱮᱱᱟᱜᱼᱟ, ᱦᱤᱱᱫᱤ ᱥᱮᱞᱤ point YouTube channel ᱢᱮᱱᱟᱜᱼᱟ, ᱩᱱᱤ comedy roasting type video upload ᱜᱮᱭᱟᱭ᱾ ᱛᱚ ᱩᱱᱤ ᱟᱫᱚ ᱚᱱᱟ ᱵᱤᱱᱳᱫ ᱧᱩᱛᱩᱢ ᱱᱚᱝᱠᱟ ᱧᱮᱞ ᱠᱮᱫᱟ, ᱟᱹᱰᱤ ᱜᱟᱱ ᱜᱮ ᱚᱱᱠᱟ ᱵᱤᱱᱳᱫ ᱵᱤᱱᱳᱫ ᱛᱮ ᱧᱩᱛᱩᱢ ᱠᱚᱢᱮᱱᱴ ᱟᱠᱟᱫᱟᱭ᱾ ᱛᱚ ᱩᱱᱤ ᱪᱤᱠᱟᱹ ᱠᱮᱫᱟᱭ, ᱮᱱᱠᱷᱟᱱ ᱩᱱᱤ ᱢᱤᱫᱴᱤᱡ ᱠᱚᱢᱮᱰᱤ ᱥᱴᱟᱭᱤᱞ ᱨᱮᱱᱟᱜ ᱵᱷᱤᱰᱤᱭᱳ ᱛᱮᱭᱟᱨ ᱠᱮᱫᱟᱭ ᱩᱱᱤᱭᱟᱜ ᱧᱩᱛᱩᱢ ᱛᱮ, ᱵᱮᱥ᱾ ᱩᱱᱤ ᱛᱮᱭᱟᱨ ᱯᱚᱨ ᱠᱷᱚᱱ ᱜᱮ ᱵᱮᱥ ᱚᱱᱟ ᱵᱷᱤᱰᱤᱭᱳ ᱵᱷᱟᱭᱨᱟᱞ ᱮᱱ ᱛᱟᱭᱟ᱾ ᱛᱚ ᱵᱷᱟᱭᱨᱟᱞ ᱠᱷᱟᱹᱛᱤᱨ ᱚᱱᱟ ᱵᱷᱤᱰᱤᱭᱳ ᱴᱟᱜ ᱯᱩᱨᱟᱹ ᱴᱨᱮᱱᱰ ᱨᱮ ᱪᱟᱞᱟᱜ ᱠᱟᱱᱟ᱾ ᱛᱚ ᱟᱫᱚ ᱦᱟᱹᱱᱤᱭᱟᱜ ᱵᱷᱤᱰᱤᱭᱳ ᱧᱮᱞ ᱛᱮᱜᱮ ᱥᱟᱱᱟᱢ ᱦᱚᱲ ᱠᱚ, ᱥᱟᱱᱟᱢ ᱤᱭᱩᱴᱩᱵᱟᱨ ᱠᱚ ᱪᱤᱠᱟᱹ ᱠᱮᱫᱟ ᱠᱚ, ᱩᱱᱤᱭᱟᱜ ᱵᱤᱱᱳᱫ ᱧᱩᱛᱩᱢ ᱛᱮᱜᱮ ᱯᱩᱨᱟᱹ ᱢᱟᱱᱮ ᱟᱨᱚ ᱟᱹᱰᱤ ᱜᱟᱱ ᱜᱮ ᱵᱷᱤᱰᱤᱭᱳ ᱛᱮᱭᱟᱨ ᱠᱮᱫᱟ ᱠᱚ, ᱵᱮᱥ, ᱟᱨ ᱱᱚᱝᱠᱟ ᱱᱚᱝᱠᱟ ᱛᱮᱜᱮ ᱯᱩᱨᱟᱹ ᱵᱤᱱᱳᱫ ᱧᱩᱛᱩᱢ ᱴᱟᱜ ᱜᱮ ᱤᱭᱩᱴᱩᱵᱽ ᱨᱮ ᱵᱷᱟᱭᱨᱟᱞ ᱠᱮᱫ ᱛᱟᱭᱟ ᱠᱚ᱾ ᱚᱱᱠᱟ ᱠᱟᱛᱮ ᱜᱮ ᱵᱤᱱᱳᱫ ᱧᱩᱛᱩᱢ ᱫᱚ ᱵᱷᱟᱭᱨᱟᱞ ᱮᱱ ᱛᱟᱭᱟ, ᱟᱨ ᱚᱱᱠᱟ ᱠᱟᱛᱮ ᱜᱮ ᱥᱟᱱᱟᱢ ᱤᱭᱩᱴᱩᱵᱟᱨ ᱠᱚ ᱩᱱᱤᱭᱟᱜ ᱧᱩᱛᱩᱢ ᱫᱚ ᱵᱷᱟᱭᱨᱟᱞ ᱠᱮᱫ ᱛᱟᱭᱟ ᱠᱚ᱾ ᱧᱮᱞ ᱯᱮ, ᱟᱯᱮ ᱡᱩᱫᱤ ᱤᱭᱩᱴᱩᱵᱽ ᱨᱮ ᱧᱮᱞ ᱟᱯᱮ ᱡᱮ ᱵᱤᱱᱳᱫ ᱧᱩᱛᱩᱢ ᱛᱮ ᱛᱤᱱᱟᱹᱜ ᱪᱮᱱᱮᱞ ᱢᱮᱱᱟᱜᱼᱟ, ᱢᱟᱲᱟᱝ ᱫᱚ ᱧᱮᱞ ᱢᱮ, ᱵᱤᱱᱳᱫ ᱧᱩᱛᱩᱢ ᱛᱮ ᱢᱤᱫᱴᱮᱱ ᱜᱮ ᱪᱮᱱᱮᱞ ᱢᱮᱱᱟᱜᱼᱟ, ᱵᱤᱱᱳᱫ ᱛᱷᱚᱨ ᱵᱚᱞᱮ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱱᱚᱣᱟ 16,000 ᱠᱷᱚᱱ ᱡᱟᱹᱥᱛᱤ ᱥᱟᱵᱥᱠᱨᱟᱭᱵᱟᱨ ᱠᱚ ᱢᱮᱱᱟᱜ ᱛᱟᱭᱟ᱾ ᱛᱚᱵᱮ ᱚᱱᱠᱟ ᱜᱮ ᱦᱩᱭᱩᱜ ᱛᱟᱭᱟ ᱯᱨᱟᱭ ᱥᱟᱢᱛᱷᱤᱝ, ᱤᱧ ᱵᱟᱝ ᱵᱟᱲᱟᱭᱟ ᱴᱷᱤᱠ, ᱛᱚᱵᱮ ᱚᱱᱠᱟ ᱜᱮ ᱦᱩᱭᱩᱜ ᱛᱟᱭᱟ᱾ ᱛᱚᱵᱮ ᱧᱮᱞ ᱯᱮ, ᱚᱱᱟ ᱢᱤᱫᱴᱮᱱ ᱜᱮ ᱪᱮᱱᱮᱞ ᱢᱮᱱᱟᱜᱼᱟ ᱵᱤᱱᱳᱫ ᱛᱷᱚᱨ᱾ ᱛᱚ ᱟᱨ ᱯᱨᱚᱛᱮᱠᱴᱤ ᱵᱷᱤᱰᱤᱭᱳ ᱨᱮ ᱪᱟᱞᱟᱣ ᱠᱟᱛᱮ ᱱᱚᱝᱠᱟ ᱥᱟᱱᱟᱢ ᱦᱚᱲ ᱠᱚ ᱪᱤᱠᱟᱹ ᱠᱮᱫᱟ ᱠᱚ, ᱵᱤᱱᱳᱫ ᱧᱩᱛᱩᱢ ᱛᱮ ᱵᱷᱟᱭᱨᱟᱞ ᱠᱮᱫ ᱛᱟᱭᱟ ᱠᱚ ᱚᱱᱟ ᱧᱩᱛᱩᱢ ᱴᱟᱜ ᱜᱮ᱾ ᱛᱟᱨᱯᱚᱨᱮ ᱵᱤᱱᱳᱫ ᱛᱷᱚᱨᱟᱜ ᱧᱩᱛᱩᱢ ᱛᱮᱦᱚᱸ᱾ ᱜᱟᱛᱮ ᱠᱚ, ᱟᱯᱮ ᱱᱤᱛᱚᱜ ᱵᱩᱡᱷᱟᱹᱣ ᱫᱟᱲᱮᱭᱟᱜ ᱠᱟᱱᱟ ᱯᱮ ᱛᱚ, ᱢᱤᱫᱴᱮᱱ ᱵᱷᱤᱰᱤᱭᱳ ᱵᱷᱟᱭᱨᱟᱞ ᱛᱟᱭᱱᱚᱢ ᱚᱠᱚᱭᱟᱜ ᱦᱟᱛ ᱛᱟᱦᱮᱱᱟ? ᱧᱮᱞ ᱯᱮ, ᱟᱵᱚ ᱡᱟᱦᱟᱸ ᱛᱤᱱᱟᱹᱜ ᱜᱮ ᱥᱟᱱᱟᱢ ᱤᱭᱩᱴᱩᱵᱟᱨ ᱠᱨᱤᱭᱮᱴᱟᱨ ᱢᱮᱱᱟᱜ ᱵᱚᱱᱟ ᱥᱮ, ᱟᱵᱚ ᱜᱮ ᱱᱩᱠᱩᱣᱟᱜ ᱫᱚ ᱧᱩᱛᱩᱢ ᱠᱚ ᱡᱷᱚᱛᱚᱣᱟᱜ ᱜᱮ ᱵᱷᱟᱭᱨᱟᱞᱮᱫ ᱛᱟᱭᱟ ᱵᱚ᱾ ᱟᱯᱮ ᱥᱟᱵ ᱯᱮ ᱥᱮ, ᱪᱟᱸᱫᱽᱢᱩᱱᱤ ᱦᱮᱢᱵᱨᱚᱢ ᱡᱮ ᱵᱷᱟᱭᱨᱟᱞ ᱞᱮᱱ, ᱩᱱᱤᱭᱟᱜ ᱵᱷᱤᱰᱤᱭᱳ ᱡᱩᱫᱤ ᱵᱟᱵᱚ ᱛᱮᱭᱟᱨ ᱠᱟᱛᱮ ᱵᱟᱵᱚ ᱟᱯᱞᱳᱰ ᱠᱟᱜᱼᱟ ᱵᱚ, ᱛᱟᱦᱚᱞᱮ ᱩᱱᱤ ᱵᱷᱟᱭᱨᱟᱞ ᱠᱚᱜᱼᱟᱭ? ᱱᱤᱥᱪᱚᱭ ᱵᱟᱝᱟ᱾ ᱚᱱᱠᱟ ᱜᱮ ᱟᱵᱚ ᱥᱟᱱᱟᱢ ᱤᱭᱩᱴᱩᱵᱟᱨ ᱜᱮ ᱩᱱᱠᱩ ᱠᱚᱫᱚ ᱵᱷᱟᱭᱨᱟᱞᱮᱫ ᱠᱚᱣᱟ ᱵᱚ᱾ ᱛᱚᱵᱮ ᱜᱟᱛᱮ ᱠᱚ, ᱟᱯᱮ ᱵᱩᱡᱷᱟᱹᱣ ᱫᱟᱲᱮ ᱠᱟᱫᱟ ᱯᱮ ᱵᱤᱱᱳᱫ ᱫᱚ ᱚᱠᱚᱭ ᱛᱟᱦᱮᱸ ᱠᱟᱱᱟᱭ? ᱟᱥᱚᱜ ᱠᱟᱹᱱᱟᱹᱧ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ ᱵᱤᱱᱳᱫ ᱚᱠᱚᱭ ᱛᱟᱦᱮᱸ ᱠᱟᱱᱟᱭ, ᱵᱤᱱᱳᱫ ᱪᱮᱫᱟᱜ ᱠᱚᱢᱮᱱᱴ ᱮᱜᱼᱟᱭ, ᱚᱱᱟ ᱠᱚ ᱵᱩᱡᱷᱟᱹᱣ ᱫᱟᱲᱮ ᱠᱟᱫᱟ ᱯᱮ᱾ ᱛᱮᱦᱮᱧᱟᱜ ᱱᱤᱭᱟᱹ ᱵᱷᱤᱰᱤᱭᱳ ᱨᱤᱧ ᱞᱟᱹᱭᱟᱫ ᱯᱮᱭᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱮᱱᱰ ᱠᱟᱜ ᱠᱟᱱᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ᱾